ᱛᱩᱢᱫᱟᱜ ᱞᱚᱦᱚᱫ ᱮᱱᱟ᱾ ᱛᱩᱢᱫᱟᱜ ᱞᱚᱦᱚᱫ ᱮᱱᱟ᱾ ᱤᱧ ᱞᱟᱹᱜᱤᱫ ᱫᱚ ᱱᱚᱜᱼᱚ ᱱᱟᱧ ᱟᱹᱜᱩ ᱟᱠᱟᱫ, ᱱᱚᱜᱼᱚ᱾ ᱵᱟᱝᱟ, ᱱᱚᱣᱟ ᱫᱚ ᱤᱧᱟᱹᱜ ᱠᱟᱱᱟ, ᱟᱢ ᱫᱚ ᱦᱟᱱᱮ᱾ ᱚᱱᱟ ᱪᱮᱛᱟᱱᱟᱜ ᱜᱮ ᱥᱮ᱾ ᱪᱮᱞᱮ, ᱵᱟᱹᱨᱤᱲ ᱵᱟᱹᱵᱩ, ᱱᱩᱭᱮᱢ ᱡᱚᱢᱮᱭᱟ? ᱪᱤᱞᱤ ᱠᱟᱱᱟᱭ? ᱨᱚᱴᱮ ᱜᱮ᱾ ᱤᱧ ᱢᱟ ᱨᱚᱥᱜᱩᱞᱟᱹ ᱪᱮ᱾ ᱥᱟᱱᱟᱢ ᱠᱚᱜᱮ ᱡᱚᱦᱟᱨ ᱛᱟᱵᱚᱱ, ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ, ᱪᱮᱫ ᱞᱮᱠᱟ ᱢᱮᱱᱟᱜ ᱯᱮ ᱛᱟᱵᱚ ᱥᱟᱱᱟᱢ ᱜᱟᱛᱮ ᱠᱚ? ᱤᱧ ᱫᱚ ᱱᱟᱦᱟᱜ ᱱᱤᱛᱚᱜ ᱫᱚ ᱱᱟᱯᱟᱭ ᱫᱷᱟᱨᱟ ᱜᱮ ᱢᱤᱱᱟᱹᱧᱟ᱾ ᱠᱤᱪᱷᱩ ᱫᱤᱱ ᱢᱟᱲᱟᱝ ᱫᱚ ᱟᱹᱰᱤ ᱡᱳᱨ ᱥᱤᱛᱩᱝ ᱠᱟᱱ ᱛᱟᱦᱮᱸᱫ, ᱥᱤᱛᱩᱝ ᱠᱷᱟᱹᱛᱤᱨ ᱱᱟᱦᱟᱜ ᱟᱹᱰᱤ ᱫᱤᱱ ᱵᱞᱚᱜ ᱠᱚ ᱵᱟᱝ ᱦᱤᱡᱩᱜ ᱠᱟᱱ ᱛᱟᱦᱮᱸᱫ᱾ ᱟᱫᱚ ᱱᱤᱛᱚᱜ ᱫᱚ ᱱᱟᱦᱟᱜ ᱡᱟᱦᱳ ᱫᱟᱜ ᱨᱮᱭᱟᱲ ᱧᱚᱜ ᱠᱟᱜᱼᱟᱭ, ᱟᱫᱚ ᱵᱮᱥ ᱫᱷᱟᱨᱟ ᱵᱩᱡᱷᱟᱹᱜ ᱠᱟᱱᱟ ᱱᱟᱥᱮ ᱱᱟᱥᱮ᱾ ᱛᱚ ᱩᱱᱫᱤᱱ ᱞᱮᱠᱟ ᱱᱟᱦᱟᱜ ᱡᱟᱦᱟᱸ ᱢᱤᱫ ᱦᱟᱴ ᱢᱟᱲᱟᱝ ᱨᱮ ᱡᱟᱦᱟᱸ ᱞᱮᱠᱟ ᱵᱩᱡᱷᱟᱹᱜ ᱠᱟᱱ ᱛᱟᱦᱮᱸᱫ ᱟᱛᱟᱨ ᱞᱮᱠᱟ, ᱚᱱᱠᱟ ᱫᱚ ᱱᱟᱦᱟᱜ ᱵᱟᱭ ᱵᱩᱡᱷᱟᱹᱜ ᱠᱟᱱᱟ᱾ ᱟᱨ ᱠᱚᱢ ᱧᱚᱜ ᱠᱟᱜᱼᱟᱭ ᱴᱮᱢᱯᱟᱨᱮᱪᱟᱨ ᱠᱚ᱾ ᱛᱚ ᱛᱟᱭᱚᱢ ᱥᱮᱫ ᱵᱚᱱ ᱧᱮᱞ ᱫᱟᱲᱮᱭᱟᱜ ᱠᱟᱱᱟ, ᱱᱚᱣᱟ ᱦᱮᱸᱫᱮ ᱥᱟᱫᱚᱢ ᱛᱟᱵᱚᱱ ᱱᱟᱦᱟᱜ ᱜᱟᱹᱰᱤ ᱛᱟᱵᱚᱱ ᱠᱟᱹᱴᱤᱡ ᱯᱷᱟᱸᱠᱟ ᱧᱚᱜ ᱨᱮ ᱫᱚᱦᱚ ᱦᱩᱭ ᱠᱟᱱᱟ ᱱᱤᱭᱟᱹ ᱜᱷᱟᱹᱲᱤ ᱫᱚ᱾ ᱦᱚᱞᱟ ᱢᱟᱦᱫᱮᱨ ᱦᱚᱭ ᱫᱟᱜ ᱠᱮᱜᱼᱟᱭ ᱥᱮ ᱟᱹᱰᱤ ᱡᱳᱨ, ᱟᱨ ᱚᱱᱟ ᱠᱷᱟᱹᱛᱤᱨ ᱱᱟᱦᱟᱜ ᱱᱚᱣᱟ ᱪᱮᱛᱟᱱ ᱨᱮᱱᱟᱜ ᱪᱟᱞ ᱠᱚᱫᱚ ᱱᱟᱦᱟᱜ ᱚᱴᱟᱝ ᱧᱚᱜ ᱟᱠᱟᱱ ᱛᱟᱵᱚᱣᱟ᱾ ᱟᱨ ᱛᱮᱦᱮᱧ ᱫᱚ ᱱᱟᱦᱟᱜ ᱯᱨᱳᱜᱨᱟᱢ ᱢᱮᱱᱟᱜ ᱛᱟᱵᱚᱣᱟ ᱱᱟᱦᱟᱜ ᱵᱟᱞᱮᱥᱚᱨ, ᱟᱨ ᱦᱟᱱᱛᱮ ᱨᱮ ᱵᱟᱹᱦᱩ ᱦᱚᱸ ᱱᱟᱦᱟᱜ ᱩᱛᱩ ᱠᱚᱭ ᱨᱮᱰᱤᱭᱮᱜᱼᱟ᱾ ᱛᱚ ᱛᱩᱯᱩ ᱨᱮᱰᱤ ᱠᱟᱹᱱᱟᱹᱧ ᱤᱧ ᱫᱚ, ᱟᱨ ᱩᱛᱩ ᱤᱥᱤᱱ ᱦᱩᱭ ᱞᱮᱱᱠᱷᱟᱱ ᱜᱮ ᱱᱟᱦᱟᱜ ᱡᱚᱢ ᱵᱟᱲᱟ ᱠᱟᱛᱮ ᱱᱟᱦᱟᱜ ᱩᱰᱩᱠᱚᱜ ᱟᱹᱧ᱾ ᱛᱟᱨᱯᱚᱨᱮ ᱵᱟᱹᱨᱭᱟᱹᱲ ᱛᱟᱠᱚ ᱱᱟᱦᱟᱜ ᱠᱚ ᱦᱤᱡᱩᱜ ᱠᱟᱱᱟ ᱱᱟᱦᱟᱜ ᱨᱟᱭᱨᱚᱝᱯᱩᱨ ᱠᱷᱚᱱᱟᱜ᱾ ᱧᱟᱯᱟᱢᱟᱞᱮ ᱱᱟᱦᱟᱜ ᱠᱩᱞᱤᱭᱟᱱᱟ ᱵᱟᱝᱠᱷᱟᱱ ᱠᱚᱞᱟᱵᱮᱲᱤᱭᱟᱹ᱾ ᱴᱷᱤᱠ ᱜᱮᱭᱟ ᱛᱟᱵᱚᱱ, ᱤᱧ ᱫᱟᱠᱟ ᱠᱚᱧ ᱡᱚᱢ ᱵᱟᱲᱟ ᱞᱮᱜᱮ ᱱᱤᱛᱚᱜ ᱫᱚ᱾ ᱟᱫᱚ ᱛᱟᱵᱚᱱ ᱱᱤᱛᱚᱜ ᱫᱚ ᱫᱟᱠᱟ ᱡᱚᱢ ᱦᱩᱭᱩᱜᱼᱟ᱾ ᱟᱫᱚ ᱟᱢ ᱫᱚ ᱵᱟ ᱛᱤᱨᱮᱢ ᱡᱚᱢᱟ? ᱱᱤᱛᱚᱜ ᱜᱮ ᱡᱚᱢᱟ᱾ ᱛᱚᱵᱮ ᱟᱢ ᱦᱚᱸ ᱫᱩᱲᱩᱵ ᱩᱛᱟᱹᱨᱚᱜ ᱢᱮ᱾ ᱟᱨ ᱤᱧ ᱫᱚ ᱱᱟᱦᱟᱜ ᱫᱟᱠᱟ ᱠᱚ ᱟᱹᱜᱩ ᱩᱛᱟᱹᱨ ᱠᱟᱣᱫᱤᱧᱟ᱾ ᱫᱟᱜ ᱢᱟᱹᱰᱤ ᱜᱮ ᱱᱟᱦᱟᱜ ᱛᱟᱵᱚᱱ ᱛᱮᱦᱮᱧᱟᱜ ᱵᱷᱟᱜᱽ ᱨᱮᱫᱚ ᱯᱟᱲᱟᱣ ᱟᱠᱟᱱᱟ᱾ ᱟᱨ ᱩᱛᱩ ᱫᱚ ᱱᱟᱦᱟᱜ ᱠᱩᱸᱫᱽᱨᱤ ᱟᱲᱟᱜ, ᱛᱟᱨᱯᱚᱨᱮ ᱟᱲᱟᱜ ᱠᱷᱟᱰᱟ, ᱛᱟᱨᱯᱚᱨᱮ ᱟᱨᱦᱚᱸ ᱵᱤᱞᱟᱹᱛᱤ, ᱮᱢᱟᱱ ᱛᱮᱢᱟᱱ ᱢᱮᱥᱟ ᱢᱮᱱᱟᱜᱼᱟ᱾ ᱛᱟᱨᱯᱚᱨᱮ ᱱᱤᱛᱚᱜ ᱵᱩᱞᱩᱝ ᱢᱮᱥᱟ ᱠᱟᱛᱮ ᱟᱫᱚ ᱡᱚᱢ ᱦᱩᱭᱩᱜᱼᱟ᱾ ᱟᱫᱚ ᱛᱟᱵᱚᱱ ᱱᱤᱛᱚᱜ ᱫᱚ ᱫᱟᱠᱟ ᱠᱚ ᱡᱚᱢ ᱨᱮᱰᱤ ᱦᱩᱭᱱᱟ ᱟᱨ ᱱᱤᱛᱚᱜ ᱫᱚ ᱩᱰᱩᱠ ᱩᱛᱟᱹᱨ ᱦᱩᱭᱩᱜᱼᱟ᱾ ᱥᱤᱛᱩᱝ ᱫᱚ ᱵᱷᱟᱹᱭ ᱵᱩᱡᱷᱟᱹᱜ ᱠᱟᱱ ᱜᱮᱭᱟ᱾ ᱮᱱᱟᱝ ᱞᱟᱹᱭᱟ ᱥᱤᱛᱩᱝ ᱠᱚᱢ ᱜᱮ ᱵᱩᱡᱷᱟᱹᱜ ᱠᱟᱱᱟ, ᱱᱤᱛᱚᱜ ᱠᱤᱱᱛᱩ ᱥᱤᱛᱩᱝ ᱵᱩᱡᱷᱟᱹᱣ ᱤᱫᱤ ᱜᱚᱫᱚᱜ ᱠᱟᱱᱟ᱾ ᱟᱫᱚ ᱮᱱᱛᱮ ᱨᱮᱦᱚᱸ ᱱᱟᱦᱟᱜ ᱯᱨᱳᱜᱨᱟᱢ ᱢᱟ ᱪᱟᱞᱟᱣ ᱦᱩᱭᱩᱜ ᱜᱮᱭᱟ᱾ ᱠᱟᱹᱴᱤᱡ ᱦᱚᱞᱟ ᱞᱮᱴ ᱫᱷᱟᱨᱟ ᱡᱟᱹᱯᱤᱫ ᱦᱩᱭᱱᱟ ᱥᱮ, ᱚᱱᱟᱛᱮ ᱠᱟᱹᱴᱤᱡ ᱫᱷᱩᱞᱩ ᱢᱩᱞᱩ ᱧᱚᱜ ᱵᱩᱡᱷᱟᱹᱜ ᱠᱟᱱᱟ᱾ ᱛᱚ ᱜᱟᱛᱮ ᱠᱚ ᱛᱟᱵᱚᱱ, ᱱᱤᱛᱚᱜ ᱤᱧ ᱯᱷᱟᱭᱱᱟᱞᱤ ᱱᱚᱣᱟ ᱫᱚ ᱱᱟᱦᱟᱜ ᱠᱩᱞᱤᱭᱟᱱᱟᱧ ᱥᱮᱴᱮᱨ ᱟᱠᱟᱱᱟ᱾ ᱱᱚᱰᱮ ᱫᱩᱲᱩᱵ ᱟᱠᱟᱱᱟᱹᱧ ᱢᱚᱴᱟᱢᱩᱴᱤ 1 ᱜᱷᱚᱱᱴᱟ ᱛᱟᱨᱟ ᱜᱟᱱ ᱦᱩᱭᱱᱟ᱾ ᱚᱸᱰᱮ 10:30 ᱨᱤᱧ ᱥᱮᱴᱮᱨ ᱟᱠᱟᱱᱟ ᱟᱨ ᱱᱤᱛᱚᱜ ᱫᱚ ᱱᱟᱦᱟᱜ 12ᱴᱟ ᱥᱟᱰᱮ ᱟᱠᱟᱱᱟ᱾ ᱟᱨ ᱟᱞᱮᱨᱮᱱ ᱴᱤᱢ ᱱᱟᱦᱟᱜ ᱩᱱᱠᱩ ᱨᱟᱭᱨᱚᱝᱯᱩᱨ ᱠᱷᱚᱱᱟᱜ ᱠᱚ ᱩᱰᱩᱠ ᱟᱠᱟᱱᱟ᱾ ᱱᱤᱛᱚᱜ ᱵᱤᱥᱚᱭ ᱨᱮ ᱠᱟᱹᱴᱤᱡ ᱠᱚ ᱱᱟᱥᱛᱟ ᱵᱟᱲᱟᱜ ᱠᱟᱱᱟ ᱱᱟᱦᱟᱜ᱾ ᱟᱫᱚ ᱛᱤᱨᱮ ᱱᱟᱦᱟᱜ ᱠᱚ ᱥᱮᱴᱮᱨᱚᱜ ᱠᱟᱱᱟ᱾ ᱟᱫᱚ ᱤᱧ ᱫᱚ ᱫᱚᱢᱮ ᱥᱤᱛᱩᱝ ᱠᱟᱱᱟ ᱥᱮ ᱟᱹᱰᱤ ᱡᱳᱨ, ᱫᱚᱢᱮ ᱥᱤᱛᱩᱝ ᱠᱟᱱ ᱠᱷᱟᱹᱛᱤᱨ ᱱᱚᱰᱮ ᱞᱚᱥᱤ ᱠᱚ ᱵᱟᱨᱭᱟ ᱜᱟᱱ ᱧᱩ ᱵᱟᱲᱟ ᱦᱩᱭᱱᱟ᱾ ᱵᱟᱨᱭᱟ ᱜᱟᱱ ᱫᱚ ᱵᱟᱝᱟ, ᱞᱚᱥᱤ ᱢᱤᱫ ᱜᱤᱞᱟᱹᱥᱤᱧ ᱧᱩ ᱵᱟᱲᱟ ᱠᱮᱜᱼᱟ᱾ ᱛᱟᱨᱯᱚᱨᱮ ᱱᱟᱦᱟᱜ ᱱᱚᱣᱟ ᱛᱟᱵᱚᱱ ᱯᱟᱱᱤᱧ ᱦᱟᱛᱟᱣ ᱠᱟᱜᱼᱟ᱾ ᱟᱞᱮᱨᱮᱱ ᱠᱚᱲᱟ ᱱᱟᱦᱟᱜ ᱠᱚ ᱡᱚᱢᱟ, ᱯᱷᱳᱱ ᱞᱮᱜᱼᱟ ᱠᱚ, ᱞᱟᱹᱭᱟ ᱠᱚ ᱯᱟᱱ ᱦᱟᱛᱟᱣ ᱦᱟᱛᱟᱲ ᱢᱮ, ᱥᱮᱴᱮᱨᱚᱜ ᱠᱟᱱᱟᱞᱮ᱾ ᱟᱫᱚ ᱵᱷᱟᱹᱭ ᱛᱟᱵᱚᱱ ᱩᱲᱤᱥᱥᱟ ᱵᱚᱞᱚ ᱞᱮᱱᱠᱷᱟᱱ ᱱᱟᱥᱮ ᱱᱟᱥᱮ ᱯᱟᱱ ᱡᱚᱢ ᱥᱟᱱᱟ ᱜᱮᱭᱟ, ᱦᱮᱸ ᱪᱮ? ᱴᱷᱤᱠ ᱜᱮᱭᱟ ᱛᱟᱵᱚᱱ, ᱯᱟᱱ ᱠᱚ ᱡᱚᱢ ᱵᱟᱲᱟ ᱠᱟᱛᱮ ᱱᱟᱦᱟᱜ ᱱᱤᱛᱚᱜ ᱤᱧ ᱛᱟᱺᱜᱤ ᱧᱚᱜ ᱠᱚᱣᱟ, ᱛᱤᱨᱮᱠᱚ ᱥᱮᱴᱮᱨᱚᱜ ᱠᱟᱱᱟ ᱱᱟᱦᱟᱜ᱾ ᱟᱫᱚ ᱛᱟᱵᱚᱱ ᱱᱤᱛᱚᱜ ᱫᱚ ᱱᱟᱦᱟᱜ ᱯᱷᱟᱭᱱᱟᱞᱤ ᱜᱟᱹᱰᱤ ᱨᱤᱧ ᱫᱩᱲᱩᱵ ᱩᱛᱟᱹᱨ ᱟᱠᱟᱱᱟ, ᱯᱩᱨᱟᱹ ᱯᱨᱚᱛᱷᱚᱢ ᱨᱮ᱾ ᱟᱨ ᱱᱚᱛᱮ ᱨᱮ ᱢᱮᱱᱟᱭ ᱛᱟᱵᱚ ᱡᱟᱶᱟᱭ᱾ ᱡᱚᱦᱟᱨ, ᱡᱚᱦᱟᱨ, ᱡᱚᱦᱟᱨ᱾ ᱟᱨ ᱛᱟᱭᱚᱢ ᱥᱮᱫ ᱨᱮ ᱢᱮᱱᱟᱜ ᱠᱚᱣᱟ ᱱᱟᱦᱟᱜ, ᱜᱚᱨᱚᱢ ᱫᱷᱟᱨᱟ ᱵᱩᱡᱷᱟᱹᱜ ᱠᱟᱱᱟ ᱥᱮ ᱩᱫᱽᱜᱟᱹᱨ ᱠᱟᱱᱟ᱾ ᱟᱫᱚ ᱢᱟᱱᱮ ᱱᱤᱛᱚᱜ ᱫᱚ ᱱᱟᱦᱟᱜ ᱡᱟᱱᱞᱟ ᱞᱟᱜᱟᱣ ᱠᱟᱛᱮ ᱱᱟᱦᱟᱜ ᱤᱧ ᱵᱞᱚᱜ ᱮᱫ ᱛᱟᱵᱚᱣᱟ᱾ ᱟᱫᱚ ᱡᱟᱱᱞᱟ ᱠᱷᱩᱞᱟᱹᱣ ᱞᱮᱠᱷᱟᱱ ᱱᱟᱦᱟᱜ ᱨᱚᱲ ᱵᱟᱝ ᱟᱸᱡᱚᱢᱚᱜᱼᱟ, ᱚᱱᱟ ᱠᱷᱟᱹᱛᱤᱨ ᱱᱟᱦᱟᱜ ᱱᱤᱛᱚᱜ ᱫᱚ ᱱᱟᱦᱟᱜ ᱤᱱᱠᱟᱹ ᱜᱮᱵᱚᱱ ᱨᱚᱯᱚᱲᱟ᱾ ᱛᱟᱨᱯᱚᱨᱮ ᱱᱟᱦᱟᱜ ᱛᱟᱭᱚᱢ ᱛᱮ ᱱᱟᱦᱟᱜ ᱟᱨᱦᱚᱸᱧ ᱫᱮᱠᱷᱟᱣ ᱟᱯᱮ ᱛᱟᱵᱚᱱᱟ ᱱᱟᱦᱟᱜ᱾ ᱥᱮᱴᱮᱨ ᱴᱷᱤᱠ ᱠᱟᱛᱮ᱾ ᱥᱮᱴᱮᱨ ᱴᱷᱤᱠ ᱠᱟᱛᱮ ᱱᱟᱦᱟᱜ ᱚᱠᱚᱭ ᱠᱚ ᱱᱟᱦᱟᱜ ᱢᱮᱱᱟᱜ ᱠᱚᱣᱟ, ᱦᱮᱸ ᱪᱮ? ᱦᱳᱭ᱾ ᱱᱟᱥᱮ ᱱᱟᱥᱮ ᱠᱚ ᱧᱮᱞᱚᱜ ᱠᱟᱱᱟ ᱱᱟᱦᱟᱜ, ᱟᱫᱚ ᱤᱱᱠᱟᱹ ᱜᱮ ᱱᱟᱦᱟᱜ ᱧᱮᱞ ᱦᱟᱛᱟᱲ ᱠᱚ ᱛᱟᱵᱚᱱ ᱯᱮ᱾ ᱟᱫᱚ ᱛᱟᱵᱚᱱ ᱱᱟᱦᱟᱜ ᱱᱚᱣᱟ ᱫᱚ ᱵᱟᱨᱤᱯᱟᱫᱟ ᱱᱟᱦᱟᱜ ᱞᱮ ᱥᱮᱴᱮᱨ ᱟᱠᱟᱜᱼᱟ᱾ ᱟᱫᱚ ᱱᱚᱰᱮ ᱠᱟᱹᱴᱤᱡ ᱞᱮ ᱛᱤᱸᱜᱩ ᱧᱚᱜ ᱟᱠᱟᱱᱟ ᱱᱟᱦᱟᱜ ᱯᱩᱨᱟᱹ ᱦᱟᱭ ᱨᱳᱰ ᱨᱮ᱾ ᱯᱩᱨᱟᱹ ᱦᱟᱭ ᱨᱳᱰ ᱨᱮ, ᱱᱚᱣᱟ ᱫᱚ ᱵᱟᱨᱤᱯᱟᱫᱟ ᱦᱟᱭ ᱨᱳᱰ ᱠᱟᱱᱟ ᱱᱟᱦᱟᱜ᱾ ᱟᱨ ᱜᱟᱹᱰᱤ ᱛᱟᱵᱚᱱ ᱫᱚ ᱱᱟᱦᱟᱜ ᱱᱚᱜᱼᱚ ᱱᱚᱝᱠᱟ, ᱮᱱᱟᱝ ᱫᱚ ᱱᱟᱦᱟᱜ ᱯᱩᱨᱟᱹ ᱠᱩᱞᱤᱭᱟᱱᱟ ᱨᱮᱫᱚ ᱱᱟᱦᱟᱜ ᱰᱟᱭᱨᱮᱠᱴ ᱤᱧ ᱫᱮᱡ ᱮᱱᱟ, ᱟᱫᱚ ᱜᱟᱹᱰᱤ ᱫᱚ ᱱᱟᱦᱟᱜ ᱵᱟᱹᱧ ᱫᱮᱠᱷᱟᱣ ᱫᱟᱲᱮᱭᱟᱜ ᱯᱮ ᱛᱟᱵᱚᱣᱟ, ᱚᱱᱟ ᱠᱷᱟᱹᱛᱤᱨ ᱟᱫᱚ ᱱᱚᱰᱮ ᱡᱮᱛᱮ ᱵᱮᱲᱮ ᱱᱟᱦᱟᱜ ᱞᱮ ᱛᱤᱸᱜᱩ ᱟᱠᱟᱱᱟ, ᱚᱱᱟᱛᱮ ᱱᱟᱦᱟᱜ ᱜᱟᱹᱰᱤᱧ ᱫᱮᱠᱷᱟᱣ ᱟᱯᱮ ᱠᱟᱱ ᱛᱟᱵᱚᱣᱟ᱾ ᱯᱩᱨᱟᱹ ᱮᱢᱵᱩᱞᱮᱱᱥ ᱞᱮᱠᱟᱱᱟᱜ ᱠᱟᱱᱟ᱾ ᱟᱨ ᱱᱟᱦᱟᱜ ᱱᱤᱛᱚᱜ ᱵᱟᱦᱨᱮ ᱨᱮ ᱦᱮᱡ ᱟᱠᱟᱱᱟᱭ ᱟᱵᱚᱭᱤᱡ ᱰᱤ ᱥᱟᱨ᱾ ᱟᱨ ᱡᱟᱶᱟᱭ ᱢᱟ ᱱᱟᱦᱟᱜ ᱤᱧ ᱫᱮᱠᱷᱟᱣᱟᱫ ᱯᱮ ᱛᱟᱵᱚᱣᱟ, ᱥᱮᱞᱯᱷᱤ ᱧᱚᱜᱚᱜ ᱠᱟᱱᱟᱞᱮ ᱱᱚᱰᱮ ᱱᱟᱦᱟᱜ ᱢᱮᱱ ᱨᱳᱰ ᱨᱮ᱾ ᱟᱫᱚ ᱱᱟᱦᱟᱜ ᱮᱠᱪᱩᱭᱮᱞᱤ ᱱᱟᱦᱟᱜ ᱱᱚᱰᱮ ᱱᱤᱨᱢᱚᱞᱟ ᱵᱤᱴᱤ ᱱᱟᱦᱟᱜ ᱪᱮᱫ ᱟᱹᱜᱩ ᱪᱚᱭ ᱪᱟᱞᱟᱣ ᱟᱠᱟᱱᱟ᱾ ᱟᱫᱚ ᱦᱟᱱᱮ ᱦᱟᱱᱛᱮ ᱪᱟᱞᱟᱣ ᱟᱠᱟᱱᱟ, ᱦᱟᱱᱮ ᱚᱲᱟᱜ ᱧᱮᱞᱚᱜ ᱠᱟᱱ ᱫᱚ᱾ ᱥᱟᱢᱟᱱ ᱪᱮᱫ ᱥᱟᱢᱟᱱ ᱪᱚ ᱱᱟᱦᱟᱜ ᱱᱚᱰᱮ ᱫᱚᱦᱚ ᱦᱚᱴᱚ ᱟᱠᱟᱫᱼᱟᱭ᱾ ᱟᱫᱚ ᱚᱱᱟ ᱥᱟᱢᱟᱱ ᱟᱹᱜᱩ ᱪᱟᱞᱟᱣ ᱟᱠᱟᱱᱟ᱾ ᱟᱹᱰᱤ ᱛᱟᱡᱟ ᱢᱳᱥᱚᱢ ᱵᱩᱡᱷᱟᱹᱜ ᱠᱟᱱᱟ ᱱᱚᱛᱮ ᱫᱚ᱾ ᱢᱳᱥᱚᱢ ᱫᱚ ᱛᱟᱡᱟ ᱜᱮ ᱵᱩᱡᱷᱟᱹᱜ ᱠᱟᱱᱟ ᱢᱳᱥᱚᱢ ᱫᱚ᱾ ᱠᱷᱟᱹᱞᱤ ᱵᱟᱭ ᱩᱫᱽᱜᱟᱹᱨ ᱠᱟᱱᱟ, ᱯᱩᱨᱟᱹ ᱪᱮᱦᱨᱟ ᱨᱮᱭᱟᱲ ᱜᱮ ᱵᱩᱡᱷᱟᱹᱜ ᱠᱟᱱᱟ᱾ ᱫᱟᱜ ᱠᱚ ᱯᱟᱞᱮᱱ ᱦᱤᱡᱩᱜ ᱞᱟᱹᱜᱤᱫ᱾ ᱱᱤᱛᱚᱜ ᱫᱚ ᱫᱟᱜ ᱨᱮᱦᱚᱸ ᱫᱤᱱᱟᱹᱢ ᱯᱨᱳᱜᱨᱟᱢ ᱡᱚ ᱟᱞᱚᱭ ᱰᱤᱥᱴᱟᱵ ᱵᱚᱱ ᱫᱚ᱾ ᱦᱳᱭ, ᱦᱳᱭ᱾ ᱵᱟᱝᱠᱷᱟᱱ ᱜᱟᱯᱟ ᱯᱟᱲᱟᱣ ᱞᱮ᱾ ᱵᱟᱝᱠᱷᱟᱱ ᱦᱟᱸᱜ ᱛᱮᱦᱮᱧ ᱡᱩᱫᱤ ᱵᱟᱞᱮ ᱯᱨᱳᱜᱨᱟᱢ ᱫᱟᱲᱮᱭᱟᱜᱼᱟ, ᱜᱟᱯᱟ ᱠᱚ ᱠᱚᱨᱟᱣ ᱦᱚᱪᱚ ᱞᱮᱭᱟ᱾ ᱟᱫᱚ ᱚᱱᱟ ᱠᱷᱟᱹᱛᱤᱨ ᱪᱟᱸᱫᱚ ᱵᱚᱸᱜᱟ ᱫᱟᱜᱽ ᱨᱮᱦᱚᱸ ᱠᱚᱢ ᱠᱚᱢ ᱫᱟᱜᱽ ᱢᱮ ᱵᱟᱥᱮ, ᱠᱷᱟᱹᱞᱤ ᱱᱟᱥᱮᱱᱟᱜ᱾ ᱦᱳᱭ, ᱦᱳᱭ᱾ ᱚᱛ ᱠᱚ ᱨᱮᱭᱟᱲ ᱵᱟᱲᱟ ᱧᱚᱜ ᱢᱮ᱾ ᱟᱫᱚ ᱩᱫᱽᱜᱟᱹᱨ ᱫᱷᱟᱨᱟ ᱵᱩᱡᱷᱟᱹᱜ ᱠᱟᱱ ᱛᱟᱦᱮᱸᱫ, ᱱᱤᱛᱚᱜ ᱫᱚ ᱢᱚᱴᱟᱢᱩᱴᱤ ᱨᱤᱢᱤᱞ ᱮᱥᱮᱫ ᱠᱮᱫ ᱛᱮ ᱱᱟᱦᱟᱜ ᱩᱫᱽᱜᱟᱹᱨ ᱫᱚ ᱵᱟᱭ ᱵᱩᱡᱷᱟᱹᱜ ᱠᱟᱱᱟ᱾ ᱴᱟᱴᱠᱟ ᱜᱮ, ᱮᱱᱟᱝ ᱫᱚ ᱩᱫᱽᱜᱟᱹᱨ ᱵᱩᱡᱷᱟᱹᱜ ᱠᱟᱱ, ᱥᱮᱛᱟᱜ ᱫᱚ ᱨᱮᱭᱟᱲ ᱵᱩᱡᱷᱟᱹᱜ ᱠᱟᱱ ᱛᱟᱦᱮᱸᱫ, ᱛᱟᱨᱯᱚᱨᱮ 8ᱴᱟ 9ᱴᱟ ᱥᱮᱫ ᱱᱟᱥᱮᱱᱟᱜ ᱩᱫᱽᱜᱟᱹᱨ ᱧᱚᱜ ᱵᱩᱡᱷᱟᱹᱜ ᱠᱟᱱ ᱛᱟᱦᱮᱸᱫ, 12ᱴᱟ ᱥᱮᱫ ᱩᱫᱽᱜᱟᱹᱨ ᱧᱚᱜ ᱵᱩᱡᱷᱟᱹᱜ ᱠᱟᱱ ᱛᱟᱦᱮᱸᱫ᱾ ᱱᱤᱛᱚᱜ ᱱᱟᱦᱟᱜ ᱵᱤᱴᱟᱹ ᱦᱩᱭᱱᱟ, ᱱᱤᱛᱚᱜ ᱫᱚ ᱱᱟᱦᱟᱜ ᱩᱫᱽᱜᱟᱹᱨ ᱫᱚ ᱵᱟᱭ ᱵᱩᱡᱷᱟᱹᱜ ᱠᱟᱱᱟ᱾ ᱱᱚᱛᱮ ᱨᱮ ᱛᱟᱵᱚᱱ ᱢᱚᱱᱚ ᱟᱨ ᱞᱟᱞᱟ ᱵᱟᱹᱵᱩ᱾ ᱟᱫᱚ ᱱᱤᱛᱚᱜ ᱫᱚ ᱱᱟᱦᱟᱜ ᱱᱚᱣᱟ ᱯᱟᱱ ᱠᱟᱹᱴᱤᱡ ᱟᱹᱠᱤᱱ ᱞᱟᱹᱜᱤᱫ ᱤᱧ ᱠᱤᱨᱤᱧ ᱟᱠᱟᱫᱼᱟ ᱥᱮ, ᱟᱫᱚ ᱚᱱᱟ ᱯᱟᱱ ᱱᱟᱦᱟᱜ ᱤᱧ ᱮᱢᱟ ᱟᱹᱠᱤᱱ ᱠᱟᱱᱟ᱾ ᱢᱟ, ᱡᱚᱦᱟᱨ ᱜᱮ᱾ ᱡᱚᱦᱟᱨ, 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 ᱡᱚᱦᱟᱨ᱾ ᱡᱚᱢ ᱧᱚᱜᱟᱜ ᱵᱤᱱ ᱢᱟ᱾ ᱟᱨ ᱦᱟᱱᱛᱮ ᱨᱮ ᱩᱱᱤ ᱵᱟᱹᱡᱤ ᱵᱟᱹᱵᱩ᱾ ᱢᱟ, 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 ᱱᱩᱭ ᱤᱭᱟᱹ ᱵᱟᱞᱟ᱾ ᱡᱚᱦᱟᱨ ᱜᱮ, ᱡᱚᱦᱟᱨ ᱜᱮ᱾ ᱯᱟᱱ ᱫᱚ ᱵᱟᱹᱧ ᱡᱚᱢᱮᱜᱼᱟ᱾ ᱵᱟᱢ ᱡᱚᱢᱟ? ᱦᱮᱸ, ᱵᱟᱝ, ᱱᱤᱛᱚᱜ ᱫᱚ ᱵᱟᱹᱧ ᱡᱚᱢᱟ᱾ ᱚ ᱦᱚᱸ, ᱴᱷᱤᱠ ᱜᱮᱭᱟ᱾ ᱫᱟᱠᱟ ᱡᱚᱢ ᱢᱟᱲᱟᱝ ᱨᱮ᱾ ᱟᱪᱪᱷᱟ, ᱟᱪᱪᱷᱟ᱾ ᱛᱚ ᱯᱷᱟᱭᱱᱟᱞᱤ ᱜᱟᱛᱮ ᱠᱚ ᱛᱟᱵᱚᱱ, ᱚᱱᱟ ᱯᱷᱤᱞᱰ ᱞᱮ ᱥᱮᱴᱮᱨ ᱩᱛᱟᱹᱨ ᱟᱠᱟᱱᱟ᱾ ᱱᱚᱰᱮ ᱛᱟᱵᱚᱱ ᱱᱟᱜ ᱥᱴᱮᱡᱽ ᱫᱚ ᱱᱟᱜ ᱯᱩᱨᱟᱹ ᱵᱮᱱᱟᱣ ᱪᱟᱹᱞᱩ ᱟᱠᱟᱱᱟ ᱱᱟᱜ ᱥᱴᱮᱡᱽ ᱫᱚ ᱱᱟᱜ᱾ ᱟᱨ ᱛᱤᱨᱮ ᱱᱟᱜ ᱵᱚᱱ ᱯᱨᱳᱜᱨᱟᱢᱮᱜᱼᱟ, ᱱᱤᱛᱚᱜ ᱴᱟᱭᱤᱢ ᱦᱩᱭᱩᱜ ᱠᱟᱱᱟ 2:45, 2:45 ᱴᱟᱭᱤᱢ ᱦᱩᱭᱩᱜ ᱠᱟᱱᱟ᱾ ᱟᱨ ᱦᱟᱱᱛᱮ ᱛᱟᱵᱚᱱ ᱛᱤᱸᱜᱩ ᱟᱠᱟᱱᱟ ᱜᱟᱹᱰᱤ ᱫᱚ᱾ ᱱᱟᱯᱟᱭ ᱜᱮ ᱢᱮᱱᱟᱜ ᱵᱤᱱᱟ? ᱜᱳᱞᱠᱤᱯᱟᱨ ᱠᱟᱱᱟᱭ ᱛᱟᱵᱚᱱ᱾ ᱜᱳᱞᱠᱤᱯᱟᱨ ᱠᱟᱱᱟᱭ ᱱᱩᱭ ᱫᱚ ᱱᱟᱦᱟᱜ᱾ ᱠᱤᱯᱚᱨ᱾ Football player. Jumping ᱵᱟᱞᱟ᱾ ᱟᱫᱚ ᱛᱟᱵᱚᱱ ᱱᱤᱛᱚᱜ ᱫᱚ ᱱᱟᱦᱟᱜ ᱯᱨᱳᱜᱨᱟᱢ ᱯᱷᱤᱞᱰ ᱫᱚ ᱱᱟᱦᱟᱜ ᱞᱮ ᱵᱟᱹᱜᱤ ᱦᱚᱴᱚ ᱟᱠᱟᱜᱼᱟ᱾ ᱵᱟᱞᱮᱥᱚᱨ ITI ᱱᱚᱰᱮ ᱞᱮ ᱯᱟᱲᱦᱟᱣ ᱧᱚᱜᱚᱜᱼᱟ ᱱᱤᱛᱚᱜ ᱫᱚ᱾ ᱵᱟᱞᱮᱥᱚᱨ ᱥᱤᱞᱯᱚ ᱛᱟᱹᱞᱤᱢ ᱠᱮᱱᱫᱨᱚ ᱫᱚᱞᱮ ᱯᱟᱲᱦᱟᱣ ᱧᱚᱜᱚᱜᱼᱟ᱾ ᱯᱟᱲᱦᱟᱣ ᱫᱚ ᱱᱟᱦᱟᱜ ᱵᱟᱝᱟ, ᱮᱠᱪᱩᱭᱮᱞᱤ ᱱᱚᱰᱮ ᱫᱚ ᱱᱟᱦᱟᱜ ᱡᱚᱢᱟᱜ ᱠᱚᱠᱚ ᱮᱨᱮᱧᱡᱽ ᱟᱠᱟᱫ ᱯᱟᱞᱮ ᱱᱟᱦᱟᱜ᱾ ᱱᱤᱛᱚᱜ ᱫᱚ ᱡᱚᱢ ᱧᱚᱜᱟᱞᱮ, ᱨᱮᱸᱜᱮᱡ ᱠᱟᱱᱟ, ᱥᱮᱛᱟᱜ ᱨᱮ ᱩᱰᱩᱠ ᱟᱠᱟᱱᱟᱞᱮ ᱥᱮ᱾ ᱦᱳᱭ᱾ ᱤᱧ ᱫᱚ ᱨᱟᱭᱵᱟᱨᱤᱡ ᱠᱟᱹᱱᱟᱹᱧ ᱛᱟᱞᱮ᱾ ᱚᱠᱚᱭ ᱨᱟᱭᱵᱟᱨᱤᱡ ᱠᱟᱱᱟ? ᱤᱧ᱾ ᱱᱩᱭ ᱛᱟᱞᱮ ᱨᱟᱭᱵᱟᱨᱤᱡ ᱫᱚ ᱱᱟᱦᱟᱜ᱾ ᱨᱟᱭᱵᱟᱨᱤᱡ ᱱᱚᱰᱮ ᱟᱹᱜᱩ ᱟᱠᱟᱫ ᱠᱚᱣᱟ᱾ ᱱᱚᱰᱮᱧ ᱥᱮᱴᱮᱨ ᱠᱚ ᱱᱟᱦᱟᱜ, ᱫᱮᱞᱟ ᱫᱮᱠᱷᱟᱣ ᱯᱮᱭᱟ ᱱᱟᱦᱟᱜ᱾ ᱠᱷᱟᱛᱲᱟ ᱜᱮ᱾ ᱱᱚᱰᱮ ᱫᱚ ITI ᱱᱚᱰᱮ ᱠᱚ ᱥᱮᱬᱟ ᱟᱠᱚᱣᱟ᱾ ᱱᱚᱰᱮ ᱫᱚ ᱯᱩᱨᱟᱹ ᱢᱚᱴᱚᱨ ᱠᱚ ᱞᱟᱜᱟᱣᱟ᱾ ᱠᱷᱟᱛᱲᱟ ᱜᱮ᱾ ITI ᱱᱚᱰᱮ ᱯᱟᱲᱦᱟᱜ ᱟᱵᱚᱱ ᱛᱮᱦᱮᱧ ᱫᱚ᱾ ᱱᱚᱰᱮ ᱥᱮᱴᱮᱨ ᱵᱟᱲᱟᱭ᱾ ᱪᱮᱫ ᱟᱠᱚ? ᱢᱚᱴᱚᱨ ᱪᱟᱹᱞᱩ ᱠᱚ ᱪᱮᱫᱚᱜᱼᱟ᱾ ᱯᱩᱨᱟᱹᱭ ᱫᱟᱜᱮᱜᱼᱟ᱾ ᱟᱞᱮ ᱫᱚ ᱵᱷᱤᱛᱤᱨ ᱨᱮᱜᱮ ᱢᱮᱱᱟᱜ ᱞᱮᱭᱟ᱾ ᱧᱩᱛ ᱜᱮᱞᱮ ᱧᱮᱞᱚᱜ ᱠᱟᱱᱟ ᱱᱚᱜᱼᱚ ᱱᱚᱝᱠᱟ᱾ ᱦᱟᱱᱛᱮ ᱨᱮ ᱟᱨᱦᱚᱸ ᱢᱮᱱᱟᱜ ᱠᱚ ᱛᱟᱞᱮᱭᱟ᱾ ᱟᱨ ᱚᱱᱛᱮ ᱫᱚ ᱵᱟᱹᱧ ᱫᱮᱠᱷᱟᱣ ᱟᱯᱮ ᱠᱟᱱ ᱛᱟᱵᱚᱣᱟ᱾ ᱠᱷᱟᱹᱞᱤ ᱫᱟᱜᱮᱜᱼᱟᱭ, ᱪᱮᱫ ᱞᱮᱠᱟ ᱧᱮᱞ ᱛᱟᱵᱚᱱ ᱯᱮ, ᱯᱩᱨᱟᱹ ᱠᱷᱟᱛᱨᱟ ᱜᱮ᱾ ᱦᱟᱱᱛᱮ ᱨᱮ ᱦᱚᱭᱮᱜᱼᱟᱭ, ᱟ ᱵᱟᱵᱟ᱾ ᱴᱤᱠ ᱵᱟᱝ ᱴᱤᱠᱮ ᱢᱟ ᱫᱟ ᱫᱟᱲᱟᱭ ᱜᱮ᱾ ᱟᱫᱚ ᱛᱟᱵᱚᱱ ᱱᱤᱛᱚᱜ ᱫᱚ ᱱᱟᱦᱟᱜ ᱫᱟᱜ ᱠᱚᱭ ᱟᱹᱥᱩᱲ ᱠᱟᱜᱼᱟ᱾ ᱟᱫᱚ ᱱᱤᱛᱚᱜ ᱫᱚ ᱱᱟᱦᱟᱜ ᱱᱟᱥᱛᱟ ᱞᱮ ᱡᱚᱢᱮᱜᱼᱟ᱾ ᱢᱚᱱᱳ ᱵᱷᱟᱭ ᱯᱩᱨᱟᱹᱭ ᱡᱚᱢ ᱪᱷᱩᱴᱟᱹᱣ ᱠᱟᱱᱟ᱾ ᱥᱚᱧᱡᱚᱭ ᱫᱚ ᱯᱩᱨᱟᱹ ᱫᱟᱠᱟᱭ ᱟᱹᱜᱩ ᱠᱟᱜᱼᱟ᱾ ᱦᱮᱸ ᱪᱮ? ᱦᱳᱭ᱾ ᱫᱟᱠᱟ? ᱫᱟᱠᱟ᱾ ᱱᱚᱜᱼᱚᱭ ᱵᱟᱥᱠᱮ ᱫᱟᱠᱟ᱾ ᱟᱨ ᱢᱩᱸᱡ ᱟᱲᱟᱜ ᱪᱮ ᱪᱮᱫ? ᱥᱟᱹᱨᱩ ᱟᱲᱟᱜ᱾ ᱱᱚᱜᱼᱚ ᱱᱟ ᱠᱚ ᱛᱟᱵᱚᱱ ᱟᱵᱚ ᱵᱟᱠᱷᱨᱟ ᱫᱚ ᱱᱟᱦᱟᱜ᱾ ᱴᱷᱤᱠ ᱜᱮᱭᱟ, ᱡᱚᱢ ᱵᱟᱲᱟ ᱦᱩᱭ ᱞᱮᱱ ᱜᱮ᱾ ᱛᱟᱨᱯᱚᱨᱮ ᱫᱟᱜ ᱫᱚ ᱱᱟᱦᱟᱜ ᱟᱹᱰᱤ ᱠᱚᱴᱟᱭ ᱫᱟᱜ ᱟᱠᱟᱜᱼᱟ, ᱛᱚ ᱯᱨᱳᱜᱨᱟᱢ ᱱᱟᱦᱟᱜ ᱦᱩᱭᱩᱜ ᱠᱟᱱᱟ ᱥᱮ ᱵᱟᱝᱟ ᱱᱟᱦᱟᱜ, ᱚᱱᱛᱮ ᱞᱮ ᱪᱟᱞᱟᱣ ᱞᱮᱱᱠᱷᱟᱱ ᱱᱟᱦᱟᱜ ᱤᱧ ᱫᱮᱠᱷᱟᱣ ᱟᱯᱮ ᱛᱟᱵᱚᱱᱟ ᱪᱮᱫ ᱞᱮᱠᱟ ᱚᱵᱚᱥᱛᱟ ᱟᱠᱟᱱᱟ ᱱᱟᱦᱟᱜ ᱯᱷᱤᱞᱰ ᱨᱮᱱᱟᱜ᱾ ᱚᱯᱷᱤᱥ ᱠᱟᱱᱟ᱾ ᱟᱫᱚ ᱛᱟᱵᱚᱱ ᱱᱟᱦᱟᱜ ᱛᱮᱦᱮᱧ ᱫᱚ ᱯᱨᱳᱜᱨᱟᱢ ᱫᱚᱞᱮ ᱠᱮᱱᱥᱮᱞ ᱠᱮᱜᱼᱟ᱾ ᱟᱫᱚ ᱱᱤᱛᱚᱜ ᱫᱚ ᱱᱟᱦᱟᱜ ᱢᱤᱫᱴᱟᱝ ᱱᱚᱛᱮᱱᱤᱡ ᱢᱤᱫᱴᱟᱝ ᱟᱵᱚ ᱨᱟᱭᱨᱚᱝᱯᱩᱨ ᱥᱮᱫ ᱡᱚᱴᱟᱣ ᱠᱚᱲᱟ ᱱᱟᱦᱟᱜ ᱢᱤᱫᱴᱟᱝ ᱢᱮᱱᱟᱭᱟ ᱱᱟᱦᱟᱜ, ᱚᱸᱰᱮ ᱞᱮ ᱪᱟᱞᱟᱜ ᱠᱟᱱᱟ᱾ ᱟᱫᱚ ᱱᱚᱰᱮ ᱱᱟᱦᱟᱜ ᱱᱤᱨᱢᱚᱞᱟ ᱵᱤᱴᱤ ᱱᱟᱦᱟᱜ ᱫᱟᱠᱟᱭ ᱦᱚᱵᱚᱨᱮᱜᱼᱟ ᱪᱮ ᱚᱠᱚᱭ ᱦᱚᱵᱚᱨᱮᱜᱼᱟ? ᱦᱮᱸ? ᱵᱟᱢ ᱦᱚᱵᱚᱨᱮᱜᱼᱟ? ᱤᱧ ᱫᱚ ᱦᱟᱸᱜ᱾ ᱟᱪᱪᱷᱟ, ᱪᱮᱫᱟᱜ ᱵᱚᱱ ᱠᱮᱱᱥᱮᱞ ᱠᱮᱜᱼᱟ ᱚᱱᱟ ᱞᱟᱹᱭ ᱧᱚᱜ ᱢᱮ ᱢᱟ᱾ ᱪᱮᱫ ᱟᱨᱮᱢ ᱢᱮᱱᱟ? ᱡᱳᱨ ᱧᱚᱜ ᱞᱟᱹᱭ ᱢᱮ᱾ ᱛᱩᱢᱫᱟᱜ ᱞᱚᱦᱚᱫ ᱮᱱᱟ᱾ ᱛᱩᱢᱫᱟᱜ ᱞᱚᱦᱚᱫ ᱮᱱᱟ᱾ ᱪᱷᱚ ᱡᱚᱱ ᱪᱮ ᱥᱟᱛ ᱡᱚᱱ ᱠᱚ ᱮᱱᱮᱡ ᱠᱚ ᱦᱮᱡ ᱟᱠᱟᱱᱟ ᱠᱚ᱾ ᱛᱩᱢᱫᱟᱜ ᱞᱚᱦᱚᱫ ᱮᱱᱟ, ᱴᱟᱢᱟᱠ ᱠᱷᱟᱹᱰᱤ ᱫᱟᱞ ᱡᱮ ᱯᱩᱪᱩᱡ ᱠᱮᱜᱼᱟ᱾ ᱟᱫᱚ ᱱᱚᱣᱟ ᱠᱮᱱᱥᱮᱞ ᱮᱱ ᱫᱚ ᱚᱱᱟ ᱵᱚᱱ ᱠᱚᱨᱟᱣᱟ ᱥᱮ ᱵᱟᱵᱚᱱ ᱠᱚᱨᱟᱣᱟ? ᱠᱚᱨᱟᱣ ᱟᱵᱚ ᱜᱟᱯᱟ᱾ ᱜᱟᱯᱟ᱾ ᱦᱟᱱᱛᱮ ᱨᱮ ᱰᱤᱥᱟᱨ ᱛᱟᱵᱚᱱ ᱯᱩᱨᱟᱹ ᱫᱟᱠᱟ ᱦᱚᱵᱚᱨ ᱠᱟᱜᱼᱟᱭ ᱯᱩᱨᱟᱹ ᱞᱚᱵ ᱜᱮ᱾ ᱵᱟᱝ, ᱱᱚᱣᱟ ᱫᱚ ᱮᱠᱪᱩᱭᱮᱞᱤ ᱩᱱᱤ ᱡᱚᱴᱟᱣ ᱩᱱᱠᱩ ᱛᱟᱠᱚ ᱴᱷᱮᱱ ᱯᱨᱟᱭᱤᱡᱽ ᱠᱚ ᱡᱚᱢᱮᱜᱼᱟ, ᱮᱱᱠᱷᱟᱱ ᱠᱚ ᱢᱮᱱᱟ ᱱᱤᱡᱮ ᱱᱤᱡᱮ ᱜᱮ ᱫᱟᱠᱟ ᱫᱚ᱾ ᱟᱪᱪᱷᱟ, ᱟᱪᱪᱷᱟ᱾ ᱤᱫᱤ ᱛᱚᱨᱟ ᱦᱩᱭᱩᱜ ᱠᱟᱱᱟ, ᱪᱤᱠᱟᱹᱭᱟᱢ? ᱤᱧ ᱫᱚ ᱡᱤᱞ ᱫᱟᱭᱤᱛᱛᱚ ᱨᱤᱧ ᱛᱟᱦᱮᱸ ᱠᱟᱱᱟ᱾ ᱜᱟᱯᱟ ᱫᱚ ᱱᱟᱦᱟᱜ ᱟᱹᱰᱤ ᱠᱚᱲᱟ, ᱦᱮᱸ ᱪᱮ? ᱜᱟᱯᱟ ᱫᱚ ᱦᱟᱱᱮ ᱠᱷᱚᱴᱟ᱾ ᱢᱟᱱᱮ ᱛᱮᱦᱮᱧ ᱢᱟ ᱫᱟᱜ ᱟᱠᱟᱜᱼᱟᱭ, ᱦᱳᱭ, ᱦᱳᱭ᱾ ᱜᱟᱯᱟ ᱫᱚ ᱚᱱᱟ ᱚᱱᱠᱟ ᱞᱮ ᱮᱱᱮᱡ ᱦᱚᱪᱚ ᱠᱚᱣᱟ, ᱫᱟᱜ ᱠᱚ ᱚᱱᱟ ᱚᱛ ᱠᱷᱚᱱ ᱚᱰᱚᱠ ᱩᱛᱟᱹᱨ᱾ ᱪᱮᱛᱟᱱ ᱨᱮ ᱛᱮᱦᱮᱧ ᱢᱟ ᱢᱮᱱᱟᱜᱼᱟ, ᱦᱳᱭ, ᱜᱟᱯᱟ ᱫᱚ ᱚᱛ ᱠᱷᱚᱱ ᱚᱰᱚᱠ ᱦᱚᱪᱚ ᱠᱚᱣᱟ᱾ ᱤᱧ ᱞᱟᱹᱜᱤᱫ ᱫᱚ ᱱᱚᱜᱼᱚ ᱱᱟᱧ ᱟᱹᱜᱩ ᱟᱠᱟᱫ, ᱱᱚᱜᱼᱚ᱾ ᱵᱟᱝᱟ, ᱱᱚᱣᱟ ᱫᱚ ᱤᱧᱟᱹᱜ ᱠᱟᱱᱟ, ᱟᱢ ᱫᱚ ᱦᱟᱱᱮ᱾ ᱚᱱᱟ ᱪᱮᱛᱟᱱᱟᱜ ᱜᱮ ᱥᱮ ᱟᱢᱟᱜ ᱫᱚ? ᱵᱟᱝᱟ, ᱤᱧ ᱫᱚ ᱡᱤᱞ ᱤᱧ ᱥᱟᱵ ᱟᱠᱟᱫ, ᱤᱧ ᱫᱚ ᱡᱤᱞ, ᱟᱢ ᱛᱚᱵᱮ ᱛᱷᱟᱹᱨᱤ ᱨᱮ᱾ ᱤᱧ ᱞᱟᱹᱜᱤᱫ ᱫᱚ ᱵᱟᱹᱱᱩᱜᱼᱟ᱾ ᱟᱢ ᱞᱟᱹᱜᱤᱫ ᱫᱚ ᱵᱟᱹᱱᱩᱜᱼᱟ? ᱦᱮᱞᱳ᱾ ᱤᱧ ᱞᱟᱹᱜᱤᱫ ᱫᱚ ᱵᱟᱹᱱᱩᱜᱼᱟ᱾ ᱟᱢ ᱞᱟᱹᱜᱤᱫ ᱫᱚ ᱱᱚᱰᱮ ᱜᱮ, ᱢᱮᱱ ᱵᱟᱞᱮᱥᱚᱨ ᱨᱮᱜᱮ᱾ ᱪᱮᱫ? ᱡᱚᱢ ᱢᱮ, ᱡᱚᱢ ᱢᱮ᱾ ᱟᱨ ᱛᱮᱦᱮᱧᱟᱜ ᱯᱨᱳᱜᱨᱟᱢ ᱨᱮᱫᱚ ᱱᱟᱦᱟᱜ ᱟᱞᱮ ᱫᱚ ᱛᱮᱦᱮᱧᱟᱜ ᱴᱤᱢ ᱫᱚ ᱱᱟᱦᱟᱜ ᱱᱩᱠᱩ ᱜᱮ ᱛᱟᱞᱮ, ᱠᱚᱢ ᱫᱷᱟᱨᱟ ᱜᱮᱭᱟᱞᱮ᱾ ᱛᱮᱦᱮᱧ ᱫᱚ ᱱᱚᱛᱮ ᱨᱮ ᱵᱟᱹᱨᱮᱲ ᱵᱟᱹᱵᱩ, ᱦᱟᱱᱛᱮ ᱨᱮ ᱰᱤ ᱥᱟᱨ᱾ ᱴᱟᱭᱤᱢ ᱦᱚᱸ ᱠᱚᱢ ᱜᱮ ᱫᱚ᱾ ᱦᱳᱭ, ᱠᱚᱢ ᱴᱟᱭᱤᱢ ᱨᱮ, ᱠᱚᱢ ᱦᱚᱲ ᱛᱮᱜᱮ᱾ ᱱᱚᱛᱮ ᱨᱮ ᱱᱤᱨᱢᱚᱞᱟ ᱵᱤᱴᱤ ᱟᱨ ᱦᱟᱱᱛᱮ ᱨᱮ ᱢᱮᱱᱟᱭᱟ ᱟᱞᱤᱵᱟ ᱵᱤᱴᱤ᱾ ᱯᱷᱳᱱ ᱛᱮ ᱨᱚᱯᱚᱲ ᱠᱟᱱᱟᱭ᱾ ᱟᱯᱮ ᱡᱟᱶᱟᱭ ᱪᱮᱫ ᱮᱢ ᱢᱮᱱᱟ? 6ᱴᱟ ᱠᱷᱚᱱᱟᱜ ᱛᱟᱦᱮᱸ ᱞᱮᱱᱟ᱾ ᱰᱮᱵᱤᱭᱩᱴᱮᱱᱴ ᱢᱮᱱᱟᱭᱟ᱾ ᱟᱨ ᱱᱩᱭ ᱵᱷᱟᱹᱜᱽᱱᱤ ᱛᱟᱞᱮ ᱢᱮᱱᱟᱭᱟ, ᱢᱟᱢᱟ ᱪᱷᱩᱣᱟ᱾ ᱮᱢᱟ ᱠᱚᱢ 5 ᱥᱴᱟᱨ᱾ ᱦᱳᱭ, ᱛᱟᱦᱮᱱ, ᱛᱟᱦᱮᱱ᱾ ᱟᱫᱚ ᱛᱟᱵᱚᱱ ᱡᱟᱦᱟᱸ ᱡᱟᱭᱜᱟ ᱨᱮ ᱯᱨᱳᱜᱨᱟᱢᱮᱫ ᱛᱟᱦᱮᱸ ᱞᱮ, ᱚᱸᱰᱮ ᱠᱷᱚᱱᱟᱜ ᱫᱚᱞᱮ ᱦᱮᱡ ᱟᱠᱟᱱᱟ᱾ ᱟᱨ ᱱᱤᱛᱚᱜ ᱱᱟᱦᱟᱜ ᱱᱚᱣᱟ ᱠᱣᱟᱴᱟᱨ ᱨᱮᱞᱮ ᱦᱮᱡ ᱟᱠᱟᱱᱟ, ᱜᱚᱢᱠᱮᱭᱟᱜ ᱠᱣᱟᱴᱟᱨ᱾ ᱱᱩᱭ ᱫᱚ ᱵᱟᱝᱟ, ᱱᱩᱭ ᱫᱚ ᱵᱟᱝ ᱠᱟᱱᱟᱭ, ᱱᱩᱭ ᱜᱚᱢᱠᱮ ᱫᱚ᱾ ᱠᱷᱟᱹᱞᱤ ᱢᱟᱲᱟᱝ ᱨᱮ ᱫᱮᱠᱷᱟᱣ ᱜᱚᱫᱚᱜ ᱠᱟᱱᱟᱭ᱾ ᱱᱩᱠᱤᱱ ᱛᱟᱨᱟᱱ ᱜᱚᱢᱠᱮ ᱛᱟᱹᱠᱤᱱ ᱱᱩᱠᱤᱱᱟᱜ, ᱟᱹᱠᱤᱱᱟᱜ ᱠᱣᱟᱴᱟᱨ ᱨᱮᱠᱤᱱ ᱟᱹᱜᱩ ᱟᱠᱟᱫ ᱞᱮᱭᱟ᱾ ᱛᱚ ᱡᱚᱦᱟᱨ ᱧᱚᱜ ᱵᱮᱱ ᱠᱣᱟᱴᱟᱨ ᱵᱟᱞᱟ᱾ ᱡᱚᱦᱟᱨ ᱜᱮ, ᱡᱚᱦᱟᱨ ᱜᱮ᱾ ᱯᱩᱨᱟᱹ ᱱᱚᱣᱟ ᱫᱚ ᱱᱟᱦᱟᱜ, ᱱᱚᱣᱟ ᱵᱟᱞᱮᱥᱚᱨ ᱰᱤᱥᱴᱨᱤᱠᱴ ᱯᱷᱟᱭᱟᱨ ᱥᱴᱮᱥᱚᱱ ᱠᱟᱱᱟ ᱱᱟᱦᱟᱜ᱾ ᱡᱟᱦᱟᱸ ᱛᱤᱥ ᱥᱮᱸᱜᱮᱞ ᱠᱚ ᱡᱩᱞᱩᱜ ᱠᱷᱟᱱ ᱞᱟᱹᱭ ᱢᱟ᱾ ᱚ ᱦᱚᱸ᱾ ᱱᱚᱰᱮ ᱱᱟᱦᱟᱜ ᱵᱮᱰ ᱢᱮᱱᱟᱜᱼᱟ ᱱᱟᱦᱟᱜ᱾ ᱱᱚᱛᱮ ᱨᱮ ᱱᱟᱦᱟᱜ ᱵᱤᱴᱤ ᱛᱟᱹᱠᱤᱱ ᱫᱚ ᱱᱟᱦᱟᱜ ᱦᱟᱱᱟ ᱫᱷᱟᱨᱮ ᱠᱤᱱ ᱥᱤᱯᱴᱚᱜᱼᱟ ᱱᱟᱦᱟᱜ᱾ ᱟᱨ ᱟᱞᱮ ᱫᱚ ᱱᱟᱦᱟᱜ ᱱᱚᱰᱮ ᱞᱮ ᱛᱟᱦᱮᱱᱟ᱾ ᱱᱚᱰᱮ ᱢᱤᱫᱴᱟᱝ, ᱛᱟᱨᱯᱚᱨᱮ ᱱᱚᱛᱮ ᱨᱮ ᱢᱤᱫᱴᱟᱝ᱾ ᱟᱨ ᱰᱟᱭᱵᱟᱨ ᱛᱟᱞᱮ ᱫᱚ ᱱᱟᱦᱟᱜ ᱵᱟᱭ ᱡᱚᱢ ᱞᱮᱫ ᱛᱟᱦᱮᱸᱫ, ᱟᱫᱚ ᱱᱤᱛᱚᱜ ᱫᱚ ᱯᱩᱨᱟᱹᱭ ᱡᱚᱢᱮᱫ ᱛᱟᱞᱮᱭᱟ, ᱫᱟᱜᱲᱟᱣᱮᱫᱼᱟᱭ ᱯᱩᱨᱟᱹ᱾ ᱟᱨ ᱚᱸᱰᱮᱱ ᱠᱚ ᱠᱚᱢᱤᱴᱤ ᱡᱟᱦᱟᱸ ᱡᱟᱭᱜᱟ ᱨᱮᱠᱚ ᱫᱚᱦᱚᱭᱮᱫ ᱞᱮ ᱛᱟᱦᱮᱱᱟ, ᱚᱸᱰᱮ ᱫᱚ ᱥᱤᱠᱲᱤᱡ ᱥᱮᱬᱟ ᱥᱮᱬᱟ ᱠᱚᱠᱚ ᱛᱟᱦᱮᱸ ᱠᱟᱱᱟ᱾ ᱜᱟᱯᱟ ᱛᱮᱫᱚ ᱦᱳᱭᱛᱳ ᱵᱟᱞᱮ ᱥᱮᱨᱮᱧ ᱫᱟᱲᱮᱭᱟᱜ ᱠᱮᱭᱟ, ᱟᱞᱮ ᱦᱚᱸ ᱵᱟᱞᱮ ᱨᱩ ᱫᱟᱲᱮᱭᱟᱜ ᱠᱮᱭᱟ, ᱯᱩᱨᱟᱹ ᱛᱤ ᱠᱚ ᱱᱟᱱᱦᱟ ᱱᱟᱱᱦᱟ ᱪᱟᱵᱟ ᱠᱚᱜᱼᱟ᱾ ᱟᱨ ᱡᱟ ᱦᱚᱸ ᱱᱩᱠᱤᱱ ᱜᱚᱢᱠᱮ ᱛᱟᱹᱠᱤᱱ ᱠᱤᱱ ᱟᱹᱜᱩ ᱠᱮᱫ ᱞᱮᱭᱟ, ᱟᱹᱰᱤ ᱪᱮᱦᱨᱟ᱾ ᱦᱮᱸ? ᱥᱤᱠᱲᱤᱡ ᱨᱮᱱᱟᱜ ᱢᱟᱱᱮ ᱥᱮᱱᱴᱨᱟᱞ ᱚᱯᱷᱤᱥ ᱠᱟᱱᱟ ᱚᱱᱟ ᱫᱚ᱾ Head office. Central station. ᱟᱞᱮ ᱚᱱᱟ ᱛᱮᱞᱮ ᱦᱮᱡ ᱮᱱᱟ ᱯᱷᱟᱭᱟᱨ ᱥᱴᱮᱥᱚᱱ᱾ ᱱᱚᱛᱮ ᱨᱮ ᱜᱩᱛᱩ ᱞᱤᱫᱤᱧᱟ, ᱛᱟᱵ ᱦᱩᱭ ᱮᱱᱟ᱾ ᱟᱨ ᱩᱞ ᱢᱟ ᱡᱚ ᱠᱟᱱᱟ, ᱚᱸᱰᱮ ᱞᱟᱹᱴᱩ ᱞᱟᱹᱴᱩ ᱡᱚ ᱠᱟᱱᱟ, ᱩᱞ ᱠᱟᱱᱟ᱾ ᱞᱟᱹᱴᱩ ᱡᱚ ᱠᱟᱱᱟ, ᱦᱟᱞᱟᱝ ᱟᱠᱟᱫ ᱠᱤᱱ ᱦᱟᱸᱜ ᱵᱤᱴᱤ ᱛᱟᱹᱠᱤᱱ᱾ ᱜᱟᱯᱟᱧ ᱫᱮᱠᱷᱟᱣ ᱟᱯᱮ ᱛᱟᱵᱚᱱ ᱦᱟᱸᱜ ᱚᱱᱟ ᱫᱚ ᱦᱟᱸᱜ᱾ ᱜᱟᱯᱟ ᱥᱮᱛᱟᱜ᱾ ᱱᱩᱠᱩ ᱵᱤᱴᱤ ᱛᱟᱠᱚ ᱫᱚ ᱟᱫᱚ ᱦᱟᱱᱟ ᱨᱩᱢ ᱠᱚ ᱩᱪᱟᱹᱲᱚᱜ ᱠᱟᱱᱟ᱾ ᱱᱚᱜᱼᱚ ᱱᱚᱰᱮ ᱱᱟᱜ ᱩᱞ ᱠᱤᱱ ᱦᱟᱞᱟᱝ ᱠᱟᱜᱼᱟ᱾ ᱚᱠᱟ ᱠᱮᱜᱼᱟ ᱵᱤᱱ ᱩᱞ? ᱩᱞ ᱵᱤᱱ ᱚᱠᱟ ᱠᱮᱜᱼᱟ ᱩᱞ? ᱩᱞ ᱫᱚᱦᱚ ᱠᱟᱜ ᱠᱤᱱ᱾ ᱦᱮᱸ? ᱡᱟᱦᱟᱱᱟᱜ ᱚᱥᱩᱵᱤᱫᱷᱟ ᱠᱷᱟᱱ ᱦᱚᱦᱚᱭ ᱵᱤᱱ ᱱᱟᱦᱟᱜ, ᱦᱳᱭ᱾ ᱦᱳᱭ᱾ ᱱᱩᱭ ᱨᱮᱴᱚ ᱛᱟᱵᱚᱱ ᱯᱩᱨᱟᱹ ᱨᱩᱢ ᱨᱮ ᱵᱚᱞᱚ ᱞᱮᱱᱟᱭ᱾ ᱟᱫᱚ ᱢᱮᱛᱟᱭ ᱠᱟᱹᱱᱟᱹᱧ, "ᱪᱚᱞᱚ, ᱟᱢ ᱫᱚ ᱵᱟᱦᱨᱮ ᱥᱮᱱ ᱪᱟᱞᱟᱜ ᱢᱮ᱾" ᱟᱫᱚ ᱵᱟᱭ ᱦᱤᱡᱩᱜ ᱠᱟᱱ ᱛᱟᱦᱮᱸᱫ, ᱟᱫᱚᱧ ᱥᱟᱵ ᱟᱹᱜᱩ ᱠᱮᱫᱮᱭᱟ᱾ ᱦᱳᱭ᱾ ᱟᱫᱚ ᱪᱤᱱ ᱨᱮᱠᱷᱟᱱ ᱫᱚᱠᱚ ᱡᱚᱢ ᱠᱮᱭᱟ, ᱟᱫᱚ ᱟᱵᱚ ᱤᱱᱰᱤᱭᱟ ᱨᱮᱫᱚ ᱵᱟᱵᱚᱱ ᱡᱚᱢ ᱠᱚᱣᱟ ᱥᱮ ᱱᱩᱠᱩ ᱫᱚ᱾ ᱟᱫᱚ ᱚᱱᱟᱛᱮ ᱱᱟᱜ ᱜᱤᱰᱤ ᱠᱟᱭ ᱦᱩᱭᱩᱜ ᱠᱟᱱᱟ᱾ ᱪᱮᱞᱮ, ᱵᱟᱹᱨᱭᱟᱹᱲ ᱵᱟᱹᱵᱩ, ᱱᱩᱭᱮᱢ ᱡᱚᱢᱮᱭᱟ? ᱪᱤᱞᱤ ᱠᱟᱱᱟᱭ? ᱨᱚᱴᱮ ᱜᱮ᱾ ᱦᱮᱸ, ᱤᱧ ᱢᱮᱱᱟ ᱨᱚᱥᱜᱩᱞᱞᱟᱹ ᱪᱮ? ᱴᱷᱤᱠ ᱜᱮᱭᱟ ᱛᱟᱵᱚᱱ, ᱱᱚᱰᱮ ᱱᱟᱦᱟᱜ ᱡᱤᱨᱟᱹᱣ ᱦᱩᱭᱩᱜ ᱠᱟᱱᱟ ᱛᱮᱦᱮᱧ ᱫᱚ, ᱟᱨ ᱛᱮᱦᱮᱧᱟᱜ ᱵᱷᱤᱰᱤᱭᱳ ᱦᱚᱸ ᱱᱚᱰᱮ ᱜᱮ ᱢᱩᱪᱟᱹᱫ ᱦᱩᱭᱩᱜ ᱠᱟᱱᱟ᱾ ᱛᱚ ᱜᱟᱯᱟ ᱥᱮᱛᱟᱜ ᱱᱟᱦᱟᱜ ᱟᱨᱦᱚᱸ ᱵᱷᱟᱹᱜᱤ ᱵᱞᱚᱜ ᱦᱤᱡᱩᱜᱼᱟ ᱱᱟᱦᱟᱜ᱾ ᱢᱟ ᱛᱚᱵᱮ ᱥᱟᱱᱟᱢ ᱠᱚᱜᱮ ᱡᱚᱦᱟᱨ᱾